ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱚᱲᱟᱜ ᱥᱮᱴᱮᱨ ᱦᱩᱭ ᱠᱟᱱᱟ᱾ ᱟᱫᱚ ᱟᱹᱠᱤᱱ ᱨᱤᱱᱤᱡ ᱢᱟᱨᱟᱝ ᱠᱤᱢᱤᱱ ᱥᱟᱶ ᱱᱚᱰᱮ ᱧᱟᱯᱟᱢ ᱦᱩᱭ ᱠᱟᱱᱟ ᱦᱟᱸᱜ᱾ ᱟᱫᱚ ᱱᱩᱠᱤᱱ ᱥᱟᱞᱟᱜ ᱢᱤᱫ ᱵᱟᱨ ᱠᱟᱛᱷᱟ ᱵᱚᱱ ᱜᱟᱯᱟᱞ ᱢᱟᱨᱟᱜᱼᱟ᱾ ᱟᱫᱚ ᱢᱟ ᱡᱚᱛᱚ ᱠᱚ ᱟᱵᱚᱣᱟᱜ ᱪᱮᱱᱮᱞ ᱟᱹᱫᱤᱢ ᱟᱲᱟᱝ ᱨᱤᱧ ᱟᱛᱟᱝ ᱫᱟᱨᱟᱢᱮᱫ ᱵᱚᱱᱟ᱾ ᱟᱫᱚ ᱟᱭᱟᱜ ᱢᱚᱪᱟ ᱛᱮᱜᱮ ᱟᱭᱟᱜ ᱩᱯᱨᱩᱢ ᱠᱚᱵᱚᱱ ᱵᱟᱲᱟᱭ ᱛᱟᱭᱟ ᱦᱟᱸᱜ ᱪᱮᱫ ᱞᱮᱠᱟ᱾ ᱢᱟ ᱟᱫᱚ ᱵᱚᱱ ᱟᱸᱡᱚᱢ ᱛᱟᱭᱟ᱾ ᱢᱟᱥᱮ ᱟᱭᱳ, ᱟᱵᱮᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱜᱩᱨᱩ ᱵᱟᱵᱟ ᱨᱤᱱ ᱢᱟᱨᱟᱝ ᱠᱤᱢᱤᱱ᱾ ᱟᱹᱞᱤᱧᱟᱜ ᱧᱩᱛᱩᱢ ᱫᱚ ᱨᱩᱠᱢᱩᱱᱤ ᱢᱩᱨᱢᱩ᱾ ᱟᱨ ᱱᱚᱰᱮ ᱫᱚ ᱟᱹᱞᱤᱧ ᱱᱤᱛᱚᱜ ᱮᱠᱞᱟᱭᱮᱱᱟᱞᱤᱧ, ᱟᱹᱠᱤᱱᱤᱡ ᱦᱚᱯᱚᱱ ᱢᱟᱭ ᱵᱟᱹᱜᱤᱭᱟᱫ ᱞᱤᱧᱟ᱾ ᱟᱫᱚ ᱟᱹᱞᱤᱧ ᱨᱮᱱ ᱯᱮᱭᱟ ᱜᱤᱫᱽᱨᱟᱹ, ᱵᱟᱨᱭᱟ ᱠᱚᱲᱟ, ᱢᱤᱫᱴᱟᱝ ᱠᱩᱲᱤ᱾ ᱟᱫᱚ ᱟᱵᱮᱱᱤᱡ ᱵᱟᱨᱭᱟ ᱠᱚᱲᱟ, ᱵᱟᱨᱭᱟ, ᱢᱤᱫᱴᱟᱝ ᱠᱩᱲᱤ, ᱵᱟᱝᱟ? ᱦᱳᱭ᱾ ᱟᱫᱚ ᱱᱤᱛᱚᱜ ᱡᱟᱦᱟᱸ ᱪᱩᱱᱤᱭᱟᱱ ᱥᱟᱶ ᱱᱩᱭ ᱫᱚ ᱢᱟᱨᱟᱝ ᱦᱚᱯᱚᱱ᱾ ᱟᱵᱮᱱ ᱨᱤᱱᱤᱡ ᱜᱮ? ᱦᱳᱭ᱾ ᱟᱪᱪᱷᱟ, ᱟᱪᱪᱷᱟ᱾ ᱟᱨ ᱩᱱᱤ ᱠᱷᱚᱱ ᱦᱩᱰᱤᱧᱤᱡ ᱫᱚ ᱵᱷᱤᱢᱚᱣᱟᱨ ᱢᱩᱨᱢᱩ, ᱩᱱᱤ ᱫᱚ ᱡᱟᱢᱥᱮᱫᱽᱯᱩᱨ ᱨᱮ ᱛᱟᱦᱮᱱᱟᱭ ᱰᱷᱮᱨ ᱫᱚ᱾ ᱦᱳᱭ᱾ ᱱᱚᱛᱮ ᱨᱮᱦᱚᱸᱭ ᱛᱟᱦᱮᱸ ᱵᱟᱲᱟᱜ ᱜᱮᱭᱟ᱾ ᱦᱳᱭ᱾ ᱟᱫᱚ ᱛᱮᱦᱮᱧ ᱫᱚ ᱯᱟᱹᱨᱥᱤ ᱢᱟᱦᱟ ᱢᱟᱱᱟᱣ ᱢᱮᱱᱛᱮ ᱱᱟᱦᱟᱜ ᱦᱟᱱᱮ ᱛᱤᱨᱤᱝ ᱥᱮᱱ ᱯᱟᱞᱮᱱᱮ ᱦᱮᱡ ᱟᱠᱟᱱᱟ᱾ ᱦᱳᱭ, ᱚᱱᱠᱟ ᱜᱟᱞᱢᱟᱨᱟᱣ ᱤᱧ ᱟᱸᱡᱚᱢ ᱧᱚᱜ ᱞᱮᱜᱼᱟ᱾ ᱦᱳᱭ᱾ ᱟᱨ ᱟᱡ ᱵᱟᱠᱷᱨᱟ ᱮᱨᱟ ᱛᱟᱹᱠᱤᱱ ᱫᱚ, ᱩᱱᱠᱤᱱ ᱫᱚ ᱜᱩᱨᱩ ᱵᱟᱵᱟ ᱦᱟᱜ ᱱᱟᱹᱭᱦᱟᱹᱨ᱾ ᱚᱠᱟ ᱨᱮᱪᱚᱝ ᱦᱟᱸᱜ? ᱚᱱᱟ ᱫᱚ ᱡᱟᱢᱡᱚᱲᱟ᱾ ᱡᱟᱢᱡᱚᱲᱟ᱾ ᱦᱳᱭ, ᱚᱸᱰᱮ ᱱᱟᱦᱟᱜ ᱠᱤᱱ ᱥᱮᱱ ᱟᱠᱟᱱᱟ ᱟᱨ ᱯᱮᱲᱟ ᱵᱟᱨᱭᱟ ᱠᱤᱱ ᱦᱮᱡ ᱟᱠᱟᱱᱟ, ᱩᱱᱠᱤᱱ ᱠᱤᱱ ᱢᱮᱱᱮᱫᱼᱟ, "ᱜᱩᱨᱩ ᱵᱟᱵᱟ ᱱᱟᱹᱭᱦᱟᱹᱨ ᱚᱲᱟᱜ ᱞᱤᱧ ᱧᱮᱞ ᱟᱹᱜᱩᱭᱟ᱾" ᱚᱱᱟ ᱦᱤᱥᱟᱹᱵ ᱛᱮ ᱩᱱᱠᱤᱱ ᱤᱫᱤ ᱠᱟᱛᱮ ᱩᱱᱤ ᱫᱚᱭ ᱪᱟᱞᱟᱣ ᱟᱠᱟᱱᱟ ᱡᱟᱢᱡᱚᱲᱟ᱾ ᱟᱪᱪᱷᱟ, ᱟᱪᱪᱷᱟ᱾ ᱟᱨ ᱱᱩᱠᱤᱱ ᱫᱚᱠᱤᱱ ᱦᱮᱡ ᱟᱠᱟᱱᱟ, ᱤᱭᱟᱹ ᱫᱚ, ᱩᱱᱤ ᱜᱚᱲᱚᱢ ᱠᱚᱲᱟ ᱛᱟᱹᱠᱤᱱ ᱫᱚ ᱱᱟᱦᱟᱜ ᱜᱩᱨᱩ ᱵᱟᱵᱟ ᱜᱮᱠᱤᱱ ᱨᱮᱱ, ᱩᱱᱠᱤᱱ ᱫᱚ ᱦᱮᱡ ᱟᱠᱟᱱᱟ ᱛᱤᱨᱤᱝ᱾ ᱟᱪᱪᱷᱟ, ᱟᱪᱪᱷᱟ᱾ ᱟᱫᱚ ᱜᱩᱨᱩ ᱵᱟᱵᱟ ᱫᱚ ᱦᱟᱸᱜ ᱟᱵᱮᱱ ᱫᱚ ᱩᱱᱤ ᱥᱟᱶ ᱛᱚ ᱟᱹᱰᱤ ᱢᱟᱱᱮ ᱵᱮᱱ ᱛᱟᱦᱮᱸ ᱠᱟᱱᱟ, ᱥᱚᱸᱜᱮ ᱛᱮᱵᱮᱱ ᱛᱟᱦᱮᱸ ᱠᱟᱱᱟ᱾ ᱦᱳᱭ, ᱛᱟᱦᱮᱸᱭᱟᱞᱤᱧ᱾ ᱦᱳᱭ᱾ ᱡᱚᱢ ᱧᱩ, ᱫᱟᱠᱟ ᱩᱛᱩ ᱡᱚᱛᱚ ᱤᱥᱤᱱ ᱵᱟᱥᱟᱝ ᱠᱟᱛᱮ ᱞᱤᱧ ᱮᱢ ᱟᱠᱟᱫ ᱠᱤᱱᱟ᱾ ᱟᱫᱚ ᱩᱱᱠᱤᱱᱟᱜ ᱢᱟᱱᱮ ᱠᱟᱹᱴᱤᱡ ᱵᱮᱱ ᱵᱟᱲᱟᱭ ᱦᱚᱪᱚ ᱠᱚᱣᱟ, ᱢᱟᱱᱮ ᱪᱮᱫ ᱞᱮᱠᱟ ᱩᱱᱠᱤᱱᱟᱜ ᱟᱵᱚ ᱥᱟᱶᱛᱟ ᱤᱫᱤ ᱠᱟᱛᱮ, ᱚᱞᱪᱤᱠᱤ ᱤᱫᱤ ᱠᱟᱛᱮ ᱪᱮᱫ ᱞᱮᱠᱟ ᱠᱩᱠᱢᱩ ᱛᱟᱦᱮᱸ ᱠᱟᱱᱟ, ᱚᱱᱟ ᱠᱚ ᱟᱵᱮᱱ ᱥᱟᱶ ᱡᱟᱦᱟᱱᱟᱜ ᱤᱱᱠᱟᱹ ᱜᱟᱯᱟᱞᱢᱟᱨᱟᱣ ᱤᱫᱤ ᱠᱟᱫᱟ? ᱚᱞᱪᱤᱠᱤ ᱠᱚᱫᱚ ᱚᱱᱠᱟ ᱫᱚ ᱟᱹᱠᱤᱱ ᱢᱟ ᱫᱤᱥᱚᱢ ᱫᱟᱬᱟ ᱫᱟᱬᱟ ᱛᱮᱜᱮ ᱚᱞᱪᱤᱠᱤ ᱢᱟᱠᱤᱱ ᱯᱟᱥᱱᱟᱣ ᱟᱠᱟᱫᱼᱟ᱾ ᱦᱳᱭ᱾ ᱚᱱᱠᱟ ᱫᱚ ᱚᱲᱟᱜ ᱦᱚᱲ ᱥᱟᱞᱟᱜ ᱫᱚ ᱩᱱᱟᱹᱜ ᱥᱟᱶ ᱫᱚ ᱫᱩᱲᱩᱵ ᱢᱤᱫ ᱠᱟᱛᱮ ᱞᱮ ᱜᱟᱞᱢᱟᱨᱟᱣ ᱢᱤᱫᱚᱜᱼᱟ, ᱚᱱᱟ ᱚᱞᱪᱤᱠᱤ ᱤᱫᱤ ᱠᱟᱛᱮ ᱚᱱᱠᱟ ᱦᱟᱹᱨᱤᱡ ᱠᱚᱫᱚ ᱵᱟᱝᱟ᱾ ᱡᱟᱦᱟᱱᱟᱜ ᱜᱮ ᱟᱹᱠᱤᱱ ᱠᱤᱱ ᱠᱩᱞᱤᱭᱟᱠᱤᱱ, ᱵᱟᱠᱷᱟᱱ ᱞᱟᱹᱭᱟᱠᱤᱱ, ᱚᱱᱟ ᱠᱚᱞᱮ ᱟᱸᱡᱚᱢ ᱵᱟᱲᱟᱭᱟ᱾ ᱟᱨ ᱡᱟᱦᱟᱱᱟᱜ ᱠᱤᱱ ᱠᱩᱞᱤᱭᱟ, ᱤᱱᱟᱹ ᱠᱚᱞᱮ ᱞᱟᱹᱭᱟᱠᱤᱱᱟ᱾ ᱠᱩᱞᱤ ᱢᱟᱱᱮ ᱪᱮᱫ ᱞᱮᱠᱟ, ᱡᱟᱦᱟᱱᱟᱜ ᱠᱚ ᱡᱚᱢᱟᱜ ᱧᱩᱣᱟᱜ ᱠᱚ, ᱤᱭᱟᱹ ᱠᱚ, ᱠᱟᱢ ᱠᱟᱡᱽ ᱠᱚ, ᱠᱟᱹᱢᱤ ᱠᱚᱨᱮᱱᱟᱜ ᱤᱫᱤ ᱠᱟᱛᱮ ᱠᱩᱞᱤ ᱵᱟᱲᱟᱭᱟᱠᱤᱱ, ᱤᱱᱟᱹ ᱠᱚ᱾ ᱪᱮᱫ ᱠᱚᱯᱮ ᱪᱤᱠᱟᱹ ᱵᱟᱲᱟᱭᱮᱫᱼᱟ? ᱦᱮᱸ᱾